ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱦᱩᱭᱩᱜ ᱠᱟᱱᱟ ᱨᱚᱵᱤᱵᱟᱨ, ᱟᱨ ᱦᱚᱞᱟ ᱢᱟ ᱵᱟᱨᱛᱷᱰᱮ ᱯᱟᱨᱴᱤ ᱦᱩᱭ ᱠᱟᱛᱮ ᱧᱤᱫᱟᱹ ᱰᱤᱭᱩᱴᱤ ᱪᱟᱞᱟᱣ ᱦᱩᱭᱱᱟ᱾ ᱛᱟᱨᱯᱚᱨᱮ ᱧᱤᱫᱟᱹ ᱦᱮᱡ ᱠᱟᱛᱮ, ᱧᱤᱫᱟᱹ ᱰᱤᱭᱩᱴᱤ ᱪᱟᱵᱟ ᱠᱟᱛᱮ ᱟᱨ ᱥᱮᱛᱟᱜ ᱫᱚ ᱱᱟᱦᱟᱜ ᱯᱩᱨᱟᱹ ᱜᱟᱫᱷᱟᱭᱤᱡ ᱞᱮᱠᱟ ᱡᱟᱹᱯᱤᱫ ᱦᱩᱭᱱᱟ᱾ ᱡᱟᱹᱯᱤᱫ ᱦᱩᱭ ᱠᱟᱛᱮ ᱱᱤᱛᱚᱜ ᱦᱩᱭᱩᱜ ᱠᱟᱱᱟ 12ᱴᱟ, ᱢᱟᱱᱮ ᱟᱨ 5 ᱢᱤᱱᱤᱴ ᱜᱟᱱ 12ᱴᱟ ᱵᱟᱡᱟᱜᱼᱟ᱾ ᱱᱤᱛᱚᱜ ᱫᱚ ᱯᱷᱨᱮᱥ ᱦᱩᱭᱱᱟ, ᱵᱨᱟᱥ ᱦᱩᱭᱱᱟ, ᱱᱤᱛᱭᱚ ᱠᱚᱨᱢᱚ ᱠᱚ ᱪᱟᱵᱟᱭᱮᱱᱟ᱾ ᱱᱤᱛᱚᱜ ᱫᱚ ᱫᱟᱠᱟ ᱡᱚᱢ ᱦᱩᱭᱩᱜᱼᱟ᱾ ᱛᱚ ᱛᱮᱦᱮᱧᱟᱜ ᱟᱭᱴᱮᱢ ᱫᱚ ᱦᱩᱭ ᱠᱟᱱᱟ ᱡᱤᱞ᱾ ᱛᱮᱦᱮᱧ ᱫᱚ ᱨᱚᱵᱤᱵᱟᱨ ᱠᱟᱱᱟ, ᱪᱤᱠᱮᱱ ᱠᱚ ᱦᱩᱭ ᱠᱟᱱᱟ᱾ ᱛᱚ ᱴᱷᱤᱠ ᱜᱮᱭᱟ᱾ ᱟᱨ ᱛᱮᱦᱮᱧᱟᱜ ᱯᱟᱜᱚ ᱫᱚ ᱟᱹᱰᱤ ᱠᱷᱟᱨᱟᱯ ᱟᱠᱟᱱᱟ ᱛᱟᱵᱚ, ᱱᱚᱜᱼᱚ ᱱᱚᱝᱠᱟ᱾ ᱱᱚᱛᱮᱱᱟᱜ ᱟᱨᱟᱜ ᱦᱟᱥᱟ ᱯᱩᱨᱟᱹ ᱠᱟᱴᱟ ᱰᱚᱵᱮ ᱩᱛᱟᱹᱨᱚᱜ ᱠᱟᱱᱟ᱾ ᱚᱱᱟ ᱫᱩᱱᱤᱭᱟᱹ ᱜᱮ ᱟᱨᱟᱜ ᱜᱮᱭᱟ᱾ ᱢᱟᱨᱟᱝ ᱢᱟᱨᱟᱝ ᱜᱟᱹᱰᱤ ᱠᱚ ᱦᱤᱡᱩᱜ ᱠᱟᱱᱟ, ᱴᱟᱭᱟᱨ ᱣᱮᱴᱚᱜ ᱠᱟᱱᱟ᱾ ᱢᱟᱱᱮ ᱱᱚᱰᱮ ᱫᱚ ᱜᱟᱹᱰᱤ ᱠᱚ ᱦᱤᱡᱩᱜᱼᱟ, ᱡᱚᱛᱚ ᱴᱟᱭᱟᱨ ᱣᱮᱴᱚᱜᱼᱟ ᱛᱟᱵᱚ᱾ ᱟᱨ ᱱᱚᱜᱼᱚ ᱱᱚᱛᱮ ᱨᱮᱫᱚ ᱱᱟᱦᱟᱜ ᱨᱳᱥᱮᱭ ᱨᱩᱢ ᱢᱮᱱᱟᱜᱼᱟ, ᱚᱱᱮ ᱚᱱᱟ ᱫᱚ ᱨᱳᱥᱮᱭ ᱨᱩᱢ ᱠᱟᱱᱟ᱾ ᱟᱨ ᱚᱱᱟ ᱠᱚᱫᱚ ᱜᱟᱹᱰᱤ ᱠᱚ ᱛᱤᱸᱜᱩ ᱠᱟᱱᱟ, ᱵᱚᱞᱮᱨᱳ ᱜᱟᱹᱰᱤ ᱠᱚ, ᱡᱟᱦᱟᱸ ᱛᱮᱫᱚ ᱱᱟᱦᱟᱜ ᱠᱟᱹᱢᱤ ᱞᱮ ᱪᱟᱞᱟᱜᱼᱟ᱾ ᱱᱤᱛᱚᱜ ᱱᱟᱦᱟᱜ 2 ᱵᱟᱡᱮ ᱰᱤᱭᱩᱴᱤ ᱢᱮᱱᱟᱜᱼᱟ᱾ ᱟᱨ ᱱᱚᱜᱼᱚ ᱱᱚᱝᱠᱟ ᱱᱚᱰᱮ ᱫᱚ ᱜᱟᱹᱰᱤ ᱠᱚ ᱴᱟᱭᱟᱨ ᱣᱮᱴᱚᱜ ᱠᱟᱱᱟ, ᱢᱟᱱᱮ ᱞᱳᱰ ᱜᱟᱹᱰᱤ ᱠᱚ, ᱡᱟᱦᱟᱸ ᱢᱟᱞ ᱠᱚ ᱞᱳᱰ ᱟᱹᱜᱩᱭᱟ, ᱚᱱᱟ ᱫᱚ ᱱᱚᱰᱮ ᱠᱚᱱᱴᱟᱜ ᱠᱟᱱᱟ, ᱯᱷᱟᱭᱱᱟᱞᱚᱜ ᱠᱟᱱᱟ᱾ ᱛᱟᱨᱯᱚᱨᱮ ᱱᱟᱦᱟᱜ ᱚᱱᱟ ᱢᱟᱲᱟᱝ ᱥᱮᱫ ᱨᱮ ᱜᱮᱴ ᱢᱮᱱᱟᱜᱼᱟ, ᱚᱱᱮ ᱚᱱᱛᱮ ᱨᱮ, ᱛᱚ ᱚᱱᱛᱮ ᱨᱮ ᱟᱣᱩᱴᱚᱜ ᱠᱟᱱᱟ᱾ ᱛᱚ ᱨᱩᱢ ᱥᱟᱣᱱᱟ ᱠᱚᱫᱚ ᱱᱚᱜᱼᱚ ᱱᱚᱝᱠᱟ ᱡᱚᱛᱟ ᱞᱮ ᱫᱚᱦᱚ ᱠᱟᱜᱼᱟ, ᱢᱟᱱᱮ ᱡᱚᱛᱟ ᱫᱚᱦᱚ ᱛᱮᱭᱟᱜ ᱫᱚ ᱱᱚᱜᱼᱚ ᱱᱚᱝᱠᱟ ᱡᱩᱜᱟᱹᱲ ᱯᱨᱚᱡᱮᱠᱴ᱾ ᱟᱨ ᱱᱚᱣᱟ ᱫᱚ ᱤᱧᱟᱹᱜ ᱨᱩᱢ ᱠᱟᱱᱟ, ᱤᱧᱟᱹᱜ ᱨᱩᱢ ᱫᱚ ᱵᱟᱝ, ᱟᱞᱮᱭᱟᱜ ᱨᱩᱢ ᱠᱟᱱᱟ, 3 ᱱᱚᱢᱵᱚᱨ ᱨᱩᱢ᱾ ᱱᱩᱭ ᱵᱷᱟᱛ ᱡᱚᱢ ᱥᱟᱹᱛ ᱠᱮᱜᱼᱟᱭ᱾ ᱮᱭ ᱠᱚᱲᱟ, ᱵᱷᱟᱛ ᱠᱷᱟᱭ ᱥᱟᱨᱞᱚ᱾ ᱟᱨ ᱱᱩᱠᱩᱣᱟᱜ ᱫᱚ ᱱᱟᱭᱤᱴ ᱰᱤᱭᱩᱴᱤ ᱛᱟᱦᱮᱱᱟ, ᱱᱩᱠᱩ ᱦᱚᱸᱠᱚ ᱡᱟᱹᱯᱤᱫ ᱟᱠᱟᱫᱼᱟ, ᱫᱟᱠᱟ ᱠᱚᱫᱚ ᱵᱟᱠᱚ ᱡᱚᱢᱟ ᱯᱟᱞᱮ, ᱵᱟᱭ ᱨᱮᱸᱜᱮᱡᱮᱫ ᱠᱚᱣᱟ᱾ ᱮᱭ ᱜᱤᱫᱽᱨᱟᱹ ᱠᱚ, ᱫᱟᱠᱟ ᱵᱟᱯᱮ ᱡᱚᱢᱟ ᱪᱮ? ᱵᱷᱤᱠᱟᱨᱤ, ᱫᱟᱠᱟ ᱵᱟᱵᱤᱱ ᱡᱚᱢᱟ? ᱛᱮᱦᱮᱧᱟᱜ ᱟᱭᱴᱮᱢ ᱫᱚ ᱟᱹᱰᱤ ᱟᱨᱟᱜ ᱜᱮ ᱧᱮᱞᱚᱜ ᱠᱟᱱᱟ᱾ ᱱᱚᱜᱼᱚ ᱫᱚ ᱛᱤᱱᱟᱹᱜ ᱠᱩᱴᱤ ᱠᱚ ᱮᱢ ᱠᱟᱜᱼᱟ? 4 ᱠᱩᱴᱤ ᱟᱨ ᱟᱹᱞᱩ 2 ᱠᱩᱴᱤ᱾ ᱱᱚᱜᱼᱚ ᱫᱚ ᱟᱹᱞᱩ ᱠᱟᱱᱟ᱾ ᱱᱚᱣᱟ ᱫᱚ ᱯᱩᱨᱟᱹ ᱞᱚᱥᱚᱫ, ᱯᱩᱨᱟᱹ ᱠᱷᱟᱹᱨᱟᱹᱭ ᱪᱟᱵᱟ ᱟᱠᱟᱱᱟ᱾ ᱢᱟᱱᱮ ᱡᱟᱦᱟᱸ ᱞᱮᱠᱟ ᱞᱚᱥᱚᱫ ᱟᱵᱚ ᱵᱟᱹᱭᱦᱟᱹᱲ ᱠᱚᱨᱮ, ᱱᱚᱰᱮ ᱫᱚ ᱦᱩᱲᱩ ᱠᱚ ᱨᱚᱦᱚᱭ ᱠᱷᱟᱱ ᱦᱩᱭᱩᱜ ᱜᱮᱭᱟ ᱯᱟᱞᱮ, ᱯᱩᱨᱟᱹ ᱟᱨᱟᱜ ᱦᱩᱲᱩ᱾ ᱟᱨ ᱱᱚᱣᱟ ᱠᱚᱫᱚ ᱦᱳᱥᱴᱮᱞ ᱠᱟᱱᱟ ᱛᱟᱞᱮ᱾ ᱟᱫᱚ ᱠᱟᱹᱢᱤ ᱱᱟᱦᱟᱜ ᱞᱮ ᱪᱟᱞᱟᱜ ᱠᱟᱱᱟ᱾ ᱱᱚᱣᱟ ᱫᱚ ᱜᱟᱹᱰᱤ ᱠᱟᱱᱟ, ᱱᱚᱣᱟ ᱫᱚ ᱜᱮᱴ ᱠᱟᱱᱟ, ᱱᱚᱛᱮ ᱫᱚ ᱜᱟᱹᱰᱤ ᱚᱰᱚᱠᱚᱜᱼᱟ᱾ The next day. ᱱᱩᱭ ᱫᱚ ᱵᱤᱞᱟᱹᱛᱤ ᱪᱟᱴᱱᱤ᱾ ᱦᱮᱸ᱾ ᱟᱨ ᱱᱩᱭ ᱯᱟᱸᱯᱚᱲ᱾ ᱦᱮᱸ᱾ ᱟᱹᱰᱤ ᱵᱮᱥ ᱞᱟᱜᱟᱣ ᱠᱟᱱᱟ ᱡᱚᱢ ᱠᱟᱛᱮ᱾ ᱱᱩᱭ ᱫᱚ ᱚᱨᱩᱣᱟ ᱵᱷᱟᱛ᱾ ᱟᱪᱪᱷᱟ᱾ ᱟᱨ ଆଜି ଆଜ୍ଞା ଦୀପାବଳିଟା ଅଛି ନା, ସେଇଥିପାଇଁ ଅରୁଆ ଡାଲମା ହେଇଛି। ᱟᱪᱪᱷᱟ᱾ ᱥᱚᱛᱮᱨᱮ? ଆମର ନାଇଁ, ଆମର ନଣ୍ଡେ ମାନଙ୍କର ଟିକେ ଅଲଗା, ହେଁ? ଆମର କୁକୁଡ଼ା ମାରିଲେ ହେଲା। ଆଜ୍ଞା, ଗୁଜୁରାତି ଗୋଟେ ମିଶଛି। ଆଚ୍ଛା, ହଉ। ଆମର ହାଣ୍ଡିଆ ହେଲେ କର। ହଁ, ଏଇଟା ଗୋଟେ ମୟୂରଭଞ୍ଜିଆ ସାନ୍ତାଳ ଛୁଆଟା ଅଛି। ଆପଣ କ'ଣ କହିବେ? ଆମର ଆଜ୍ଞା ହାଣ୍ଡିଆ ହେଲେ ପର୍ବ, ଆଉ ମାଂସ ହେଲେ ପର୍ବ। ଆଉ ଯେଉଁଦିନ ମାଂସ ନାହିଁ? ସେଇଦିନ ମାଂସ ମୂଲ ଟିକେ ନା। ହଁ, ଯେଉଁଦିନ ମାଂସ ନାହିଁ ସେଇଦିନ ଖାଲି, ଆଉ ଖାଲି ଦିନଟା। ᱟᱨ ᱛᱮᱦᱮᱧ ᱫᱚ ᱦᱩᱭᱩᱜ ᱠᱟᱱᱟ ᱥᱨᱤ ᱨᱟᱢ ᱯᱨᱚᱛᱤᱥᱴᱷᱟ ᱫᱤᱱ, ᱪᱮ ᱪᱮᱫ ᱠᱚ ᱢᱮᱱᱟ? ଗାଧୋଇବା ପାଇଁ ଯାଇଥିଲି। ᱨᱟᱢ ᱯᱨᱚᱛᱤᱥᱴᱷᱟ ᱫᱤᱱ ᱪᱮ ᱪᱮᱫ ᱠᱚ ᱢᱮᱱᱟ? ହଁ। ᱚᱱᱟ ᱤᱫᱤ ᱠᱟᱛᱮ ᱛᱮᱦᱮᱧ ᱫᱚ ᱚᱨᱩᱣᱟ ᱪᱟᱣᱲᱚ ᱟᱨ ᱵᱤᱞᱟᱹᱛᱤ ᱠᱷᱚᱴᱟ, ᱵᱤᱞᱟᱹᱛᱤ ᱠᱷᱚᱴᱟ, ᱮᱸᱰᱮ ᱠᱷᱚᱱ ᱛᱮ ᱯᱟᱸᱯᱚᱲ, ᱚᱱᱮ ᱚᱱᱠᱟ ᱟᱭᱴᱮᱢ ᱦᱩᱭ ᱠᱟᱱᱟ᱾ ᱟᱨ ᱟᱵᱚ ᱢᱟ ᱵᱟᱠᱚ ᱯᱟᱲᱚᱱᱮᱜᱼᱟ ᱪᱤ ᱯᱟᱲᱚᱱᱮᱜᱼᱟ ᱠᱚ, ᱠᱤᱱᱛᱩ ᱚᱲᱟᱜ ᱠᱚᱨᱮ ᱫᱚ ᱡᱤᱞ ᱩᱛᱩ ᱯᱟᱛᱲᱟ ᱫᱟᱠᱟ ᱜᱮ, ᱤᱱᱟᱹᱜᱮ᱾ ᱟᱨ ᱱᱚᱰᱮ ᱫᱚ ᱢᱟᱱᱟᱣ ᱵᱟᱛᱟᱣ ᱛᱮ ᱦᱩᱭᱩᱜ ᱠᱟᱱᱟ, ᱱᱚᱰᱮ ᱫᱚ ᱰᱷᱮᱨ ᱢᱮᱱᱟᱜ ᱠᱚᱣᱟ, ᱪᱷᱟᱹᱛᱤᱠ ᱠᱚ ᱢᱮᱱᱟᱜ ᱠᱚᱣᱟ ᱰᱷᱮᱨ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱡᱚᱛᱚ ᱦᱚᱲ ᱠᱚᱜᱮ ᱡᱚᱦᱟᱨ ᱜᱮ᱾ ᱟᱨ ᱫᱩᱨ ᱫᱩᱨ ᱛᱮ ᱟᱵᱚ ᱥᱟᱵᱥᱠᱨᱟᱭᱤᱵ ᱯᱮ, ᱦᱳᱭ, ᱠᱟᱹᱴᱤᱡ ᱥᱟᱵᱥᱠᱨᱟᱭᱵᱟᱨ ᱠᱚ ᱠᱟᱹᱴᱤᱡ ᱵᱟᱲᱦᱟᱣ ᱧᱚᱜ ᱠᱚᱯᱮ, ᱛᱚᱵᱮ ᱡᱮ ᱠᱟᱹᱴᱤᱡ ᱢᱚᱡᱟ ᱵᱩᱡᱷᱟᱹᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ᱾